ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱯᱟᱥᱮᱡ ᱱᱟᱯᱟᱭ ᱜᱮᱭᱟ ᱯᱮ᱾ ᱟᱨ ᱟᱞᱮ ᱡᱚᱛᱚ ᱠᱚᱦᱚᱸ ᱱᱟᱯᱟᱭ ᱜᱮ ᱢᱮᱱᱟᱜ ᱞᱮᱭᱟ᱾ ᱛᱚ, ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱨ ᱱᱚᱣᱟ ᱥᱮᱛᱟᱜ ᱵᱮᱞᱟ ᱨᱮ ᱩᱭ ᱪᱷᱳᱴᱩ ᱫᱚ ᱥᱠᱩᱞ ᱪᱟᱞᱟᱜ ᱞᱟᱹᱜᱤᱫ ᱮ ᱥᱟᱯᱲᱟᱣ ᱟᱠᱟᱱ ᱛᱟᱞᱮᱭᱟ᱾ ᱦᱟᱭ᱾ Good morning. ᱟᱹᱰᱤ ᱨᱟᱹᱥᱠᱟᱹ ᱜᱮ ᱧᱮᱞᱚᱜ ᱠᱟᱱᱟ᱾ ᱟᱨ ᱱᱚᱜᱼᱚᱭ ᱥᱟᱯᱲᱟᱣ ᱵᱟᱲᱟᱭᱮᱫᱮᱭᱟ ᱠᱚ, ᱱᱚᱝᱠᱟ ᱠᱚ ᱥᱟᱯᱲᱟᱣ ᱮᱫᱮᱭᱟ᱾ ᱛᱚᱵᱮ ᱜᱟᱛᱮ ᱠᱚ, ᱛᱮᱦᱮᱧ ᱫᱚ ᱢᱤᱫᱴᱮᱡ ᱵᱤᱥᱮᱥ ᱵᱷᱤᱰᱤᱭᱳ ᱟᱱᱛᱮ ᱟᱯᱮ ᱥᱟᱢᱟᱝ ᱨᱮᱧ ᱦᱮᱡ ᱟᱠᱟᱱᱟ᱾ ᱵᱚᱞᱮ, ᱢᱤᱫᱴᱮᱡ ᱯᱨᱚᱰᱟᱠᱴ ᱤᱧ ᱚᱨᱰᱟᱨ ᱞᱮᱫᱟ, ᱟᱫᱚ ᱦᱚᱞᱟ ᱰᱮᱞᱤᱵᱷᱟᱨᱤ ᱦᱩᱭᱱᱟ᱾ ᱟᱫᱚ ᱚᱱᱟ ᱯᱨᱚᱰᱟᱠᱴ ᱜᱮ ᱵᱚᱞᱮ ᱛᱮᱦᱮᱧ ᱫᱚᱧ ᱟᱱᱵᱚᱠᱥᱤᱝ ᱞᱟᱹᱜᱤᱫ ᱛᱮ᱾ ᱯᱨᱚᱰᱟᱠᱴ ᱪᱮᱫ ᱠᱟᱱᱟ, ᱟᱫᱚ ᱚᱱᱟᱧ ᱧᱮᱞ ᱦᱚᱪᱚ ᱵᱚᱱᱟ᱾ ᱟᱫᱚ ᱱᱮᱦᱚᱨᱤᱧ ᱫᱚᱦᱚᱭᱮᱫᱟ, ᱡᱮᱢᱚᱱ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱦᱟᱸᱜ ᱧᱮᱞ ᱛᱟᱵᱚᱱ ᱯᱮ᱾ ᱟᱨ ᱧᱮᱞ ᱛᱟᱭᱚᱢ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱱ ᱦᱟᱸᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱡᱩᱫᱤ ᱡᱟᱦᱟᱸᱭ ᱤᱧᱟᱹᱜ ᱪᱮᱱᱮᱞ ᱨᱮᱯᱮ ᱱᱟᱣᱟ ᱠᱷᱟᱱ ᱫᱚ ᱫᱟᱭᱟ ᱠᱟᱛᱮ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧᱟ, ᱡᱮᱢᱚᱱ ᱫᱟᱨᱟᱭ ᱫᱤᱱ ᱨᱮ ᱟᱨᱦᱚᱸ ᱵᱷᱤᱰᱤᱭᱳ ᱠᱚᱯᱮ ᱧᱮᱞ ᱯᱟᱲᱟᱜ ᱛᱟᱵᱚᱱ᱾ ᱛᱚ ᱜᱟᱛᱮ ᱠᱚ, ᱫᱮᱞᱟ ᱚᱱᱟ ᱯᱨᱚᱰᱟᱠᱴ ᱤᱧ ᱧᱮᱞ ᱦᱚᱪᱚ ᱞᱮᱵᱚᱱ ᱜᱮ, ᱪᱮᱫ ᱯᱨᱚᱰᱟᱠᱴ ᱠᱟᱱᱟ᱾ ᱛᱚᱵᱮ ᱜᱟᱛᱮ ᱠᱚ, ᱦᱚᱸ ᱱᱚᱣᱟ ᱠᱟᱱ ᱜᱮᱭᱟ ᱚᱱᱟ ᱯᱨᱚᱰᱟᱠᱴ ᱫᱚ, ᱚᱠᱟᱴᱟᱜ ᱫᱚ ᱚᱱᱮ ᱦᱚᱞᱟ ᱰᱮᱞᱤᱵᱷᱟᱨᱤ ᱦᱩᱭᱱᱟ, ᱚᱨᱰᱟᱨ ᱞᱤᱫᱟᱹᱧ᱾ ᱟᱨ ᱱᱚᱣᱟ ᱵᱚᱱ ᱧᱮᱞᱮᱫ ᱠᱟᱱ ᱱᱚᱜᱼᱚᱭ ᱰᱚᱠᱴᱚᱨ ᱵᱮᱫᱽᱭᱟᱥ ᱱᱤᱭᱩ ᱮᱡᱽ ᱟᱭᱩᱨᱵᱮᱫ᱾ ᱛᱚ ᱱᱚᱣᱟ ᱫᱚ ᱢᱤᱫᱴᱮᱱ ᱤᱭᱟᱹ ᱠᱟᱱᱟ, ᱨᱚᱥ ᱠᱟᱱᱟ᱾ ᱟᱨ ᱱᱚᱣᱟ ᱵᱚᱱ ᱧᱮᱞᱟ, ᱱᱚᱣᱟ ᱨᱮ ᱵᱟᱨᱭᱟ ᱵᱳᱛᱚᱞ ᱛᱟᱦᱮᱱᱚᱜᱼᱟ, ᱵᱟᱨᱭᱟ ᱵᱳᱛᱚᱞ ᱢᱮᱱᱟᱜᱼᱟ᱾ ᱟᱫᱚ ᱫᱮᱞᱟ ᱛᱚᱵᱮ ᱱᱚᱣᱟ ᱵᱟᱠᱥᱟ ᱥᱮ ᱱᱚᱣᱟ ᱤᱭᱟᱹ ᱵᱚᱱ ᱟᱱᱵᱚᱠᱥᱤᱝ ᱞᱟᱹᱜᱤᱫ᱾ ᱛᱚ ᱜᱟᱛᱮ ᱠᱚ, ᱱᱚᱜᱼᱚᱭ ᱵᱚᱱ ᱧᱮᱞᱮᱫ ᱠᱟᱱ ᱱᱚᱜᱼᱚᱭ ᱵᱟᱨᱭᱟ ᱵᱳᱛᱚᱞ, ᱱᱚᱣᱟ ᱨᱮᱭᱟᱜ ᱠᱳᱣᱟᱱᱴᱤᱴᱤ ᱠᱟᱱᱟ 950 ml ᱢᱤᱫᱴᱮᱡ ᱵᱳᱛᱚᱞ ᱨᱮ᱾ ᱛᱚ ᱟᱨ ᱱᱚᱣᱟ ᱨᱮᱭᱟᱜ ᱫᱟᱢ ᱦᱩᱭᱱᱟ ᱵᱟᱱᱟᱨ ᱵᱳᱛᱚᱞ ᱛᱮ 540᱾ ᱛᱚ ᱚᱱᱠᱟᱱᱟᱜ ᱡᱤᱱᱤᱥ ᱠᱟᱱᱟ ᱵᱳᱛᱚᱞ᱾ ᱱᱚᱜᱼᱚᱭ ᱵᱳᱛᱚᱞ ᱫᱚ ᱚᱱᱠᱟᱱᱟ᱾ ᱟᱨ ᱱᱚᱜᱼᱚᱭ ᱜᱟᱲᱫᱷᱟ ᱜᱮᱭᱟ, ᱟᱫᱚ ᱱᱚᱣᱟ ᱫᱚ ᱩᱰᱩᱠ ᱠᱟᱛᱮ ᱫᱚ ᱯᱷᱨᱤᱡᱽ ᱨᱮ ᱫᱚᱦᱚ ᱠᱟᱜ ᱦᱩᱭᱩᱜᱼᱟ, ᱟᱨ ᱵᱟᱠᱷᱟᱡ ᱫᱚ ᱵᱟᱹᱲᱤᱡᱚᱜᱼᱟ᱾ ᱵᱟᱲᱟᱭ ᱟᱠᱟᱱ ᱞᱮᱠᱟᱛᱮ ᱱᱚᱣᱟ ᱫᱚ ᱟᱹᱰᱤ ᱢᱚᱡᱽ ᱯᱨᱚᱰᱟᱠᱴ ᱠᱟᱱᱟ᱾ ᱟᱨ ᱱᱚᱣᱟ ᱯᱨᱚᱰᱟᱠᱴ ᱨᱮᱭᱟᱜ ᱧᱩᱛᱩᱢ ᱵᱚᱱ ᱧᱮᱞ ᱮᱫᱟ ᱱᱚᱜᱼᱚᱭ, ᱛᱨᱤᱯᱷᱚᱞᱟ ᱡᱩᱥ᱾ ᱛᱚ ᱱᱚᱣᱟ ᱛᱨᱤᱯᱷᱚᱞᱟ ᱡᱩᱥ ᱫᱚ ᱵᱟᱰᱟᱭ ᱟᱠᱟᱱ ᱞᱮᱠᱟᱛᱮ ᱯᱮᱱᱮ ᱞᱮᱠᱟᱱᱟᱜ ᱡᱚ ᱨᱮᱭᱟᱜ ᱨᱚᱥ ᱛᱮᱠᱚ ᱵᱮᱱᱟᱣ ᱫᱟ᱾ ᱟᱨ ᱯᱟᱹᱦᱤᱞᱟᱜ ᱫᱚᱵᱚᱱ ᱢᱮᱱ ᱠᱮᱭᱟ ᱢᱮᱨᱟᱞ ᱡᱚ ᱨᱮᱭᱟᱜ ᱨᱚᱥ᱾ ᱛᱚ ᱱᱚᱣᱟ ᱨᱮᱭᱟᱜ ᱱᱚᱝᱠᱟ ᱠᱚ ᱵᱮᱱᱟᱣᱟ ᱵᱚᱞᱮ, ᱯᱮ ᱞᱮᱠᱟᱱᱟᱜ ᱡᱚ᱾ ᱯᱟᱹᱦᱤᱞ ᱛᱮ ᱢᱮᱨᱟᱞ ᱡᱩᱫᱤ ᱯᱩᱱᱭᱟ ᱡᱚ ᱠᱷᱟᱡ, ᱟᱨᱦᱚᱸ ᱢᱤᱫᱴᱮᱡ ᱡᱚ ᱢᱮᱱᱟᱜᱼᱟ, ᱚᱠᱟᱴᱟᱜ ᱫᱚ ᱟᱥᱟᱢᱤᱥ ᱛᱮ ᱠᱷᱤᱞᱤᱠᱷᱟ ᱠᱚ ᱢᱮᱛᱟᱜ ᱠᱟᱱ᱾ ᱦᱚᱲ ᱛᱮ ᱪᱮᱫ ᱠᱚ ᱢᱮᱛᱟᱜᱼᱟ ᱵᱟᱹᱧ ᱵᱟᱰᱟᱭᱟ, ᱡᱟᱦᱟᱸᱭ ᱯᱮ ᱵᱟᱰᱟᱭ ᱠᱷᱟᱱ ᱫᱚ ᱞᱟᱹᱭ ᱛᱟᱵᱚᱱ ᱯᱮ ᱱᱟᱜ ᱠᱚᱢᱮᱱᱴ ᱵᱚᱠᱥ ᱨᱮ᱾ ᱟᱨ ᱤᱱᱟᱹ ᱛᱟᱭᱚᱢ ᱢᱤᱫᱴᱮᱡ ᱟᱨᱦᱚᱸ ᱪᱮᱫ ᱡᱚ ᱠᱟᱱ ᱪᱚ, ᱞᱚᱯᱚᱝ ᱡᱚ ᱞᱮᱠᱟ ᱧᱮᱞᱚᱜ ᱠᱟᱱᱟ, ᱯᱟᱥᱮᱡ ᱞᱚᱯᱚᱝ ᱡᱚ ᱠᱟᱱ ᱜᱮᱭᱟ᱾ ᱟᱫᱚ ᱚᱱᱟ ᱯᱮᱱᱮ ᱞᱮᱠᱟᱱᱟᱜ ᱡᱚ ᱛᱮᱠᱚ ᱵᱮᱱᱟᱣ ᱠᱟᱜᱼᱟ᱾ ᱢᱮᱨᱟᱞ ᱡᱚ ᱯᱩᱱᱭᱟ ᱠᱷᱟᱡ, ᱞᱚᱯᱚᱝ ᱡᱚ, ᱠᱷᱤᱞᱤᱠᱷᱟ ᱯᱮᱭᱟ ᱟᱨ ᱞᱚᱯᱚᱝ ᱡᱚ ᱵᱟᱨᱭᱟ᱾ ᱚᱱᱟ ᱞᱮᱠᱟ, ᱚᱱᱟ ᱦᱤᱥᱟᱹᱵ ᱛᱮ ᱱᱚᱣᱟ ᱨᱚᱥ ᱫᱚᱠᱚ ᱵᱮᱱᱟᱣ ᱠᱟᱜᱼᱟ᱾ ᱟᱫᱚ ᱵᱟᱰᱟᱭ ᱟᱠᱟᱱ ᱞᱮᱠᱟᱛᱮ ᱱᱚᱣᱟ ᱛᱨᱤᱯᱷᱚᱞᱟ ᱡᱩᱥ ᱨᱮ vitamin C, amino acid, minerals ᱟᱨ ᱯᱞᱮᱵᱤᱭᱟᱥ ᱧᱩᱛᱩᱢᱟᱱ ᱢᱤᱫᱴᱮᱡ ᱠᱮᱢᱤᱠᱮᱞ ᱢᱮᱱᱟᱜᱼᱟ᱾ ᱟᱨ ᱚᱱᱟ ᱠᱮᱢᱤᱠᱮᱞ ᱦᱚᱸ ᱦᱚᱲᱢᱚ ᱨᱮ ᱞᱟᱹᱜᱤᱫ ᱟᱹᱰᱤ ᱡᱟᱹᱨᱩᱲᱟᱜ ᱠᱟᱱᱟ, ᱵᱷᱤᱴᱟᱢᱤᱱ A, C, E R fibre. ᱟᱫᱚ ᱱᱚᱣᱟ ᱠᱚᱫᱚ ᱰᱟᱭᱡᱮᱥᱚᱱ ᱞᱟᱹᱜᱤᱫ ᱟᱹᱰᱤ ᱢᱚᱡᱟ᱾ ᱰᱟᱭᱡᱮᱥᱚᱱ ᱢᱮᱛᱟᱜ ᱢᱮ ᱦᱟᱡᱟᱢ ᱥᱚᱠᱛᱤ ᱵᱟᱲᱦᱟᱣᱟ ᱟᱨ ᱦᱚᱲᱢᱚ ᱨᱮᱭᱟᱜ ᱛᱤᱱᱟᱹᱜ ᱱᱤᱡᱚᱨ ᱠᱚ ᱢᱮᱱᱟᱜᱼᱟ, ᱚᱱᱟ ᱠᱚ ᱨᱮᱭᱟᱜ ᱠᱟᱹᱢᱤ ᱮᱢᱟ᱾ ᱟᱨ ᱫᱚᱥᱟᱨ ᱛᱮᱵᱚᱱ ᱢᱮᱱ ᱠᱮᱭᱟ ᱦᱤᱞᱤᱠᱷᱟ, ᱚᱱᱠᱟ ᱫᱚ ᱵᱚᱱ ᱵᱟᱰᱟᱭᱟ ᱠᱟᱥᱟ ᱜᱮᱭᱟ᱾ ᱟᱫᱚ ᱚᱱᱟ ᱦᱤᱞᱤᱠᱷᱟ ᱨᱮ vitamin C, vitamin K, magnesium, amino acid, ᱟᱨ ᱱᱚᱣᱟ ᱨᱮᱦᱚᱸ ᱦᱤᱞᱤᱠᱷᱟ ᱨᱮᱦᱚᱸ ᱯᱷᱞᱮᱵᱤᱭᱟᱥ ᱧᱩᱛᱩᱢᱟᱱ ᱢᱤᱫᱴᱮᱡ ᱤᱭᱟᱹ ᱛᱟᱦᱮᱱᱟ, ᱠᱮᱢᱤᱠᱮᱞ ᱛᱟᱦᱮᱱᱟ, ᱮᱱᱴᱤ ᱚᱠᱥᱤᱰᱮᱱᱴ᱾ ᱟᱨ ᱚᱱᱟ ᱫᱚ, ᱚᱱᱟ ᱦᱤᱞᱤᱠᱷᱟ ᱫᱚ ᱜᱮᱥ ᱨᱮ ᱞᱟᱹᱜᱤᱫ ᱢᱚᱡᱽ᱾ ᱤᱱᱟᱹ ᱛᱟᱭᱚᱢ ᱡᱟᱦᱟᱸᱭᱟᱜ ᱦᱚᱲᱢᱚ ᱨᱮ ᱡᱩᱫᱤ ᱤᱛᱤᱞ ᱠᱚ ᱡᱟᱣᱨᱟᱜ ᱠᱟᱱ ᱠᱷᱟᱡ ᱥᱮ ᱦᱚᱲᱢᱚ ᱦᱟᱢᱟᱞᱚᱜ ᱠᱟᱱ ᱛᱟᱭ ᱠᱷᱟᱡ, ᱚᱱᱟ ᱨᱮᱭᱟᱜ ᱠᱚᱢᱟᱣᱟᱭ, ᱦᱚᱲᱢᱚ ᱦᱟᱢᱟᱞᱚᱜ ᱚᱱᱮ ᱠᱚᱢᱟᱣᱟ᱾ ᱛᱟᱨ ᱚᱠᱟᱴᱟᱜ ᱤᱧ ᱞᱟᱹᱭ ᱵᱚᱱ ᱠᱟᱱ ᱞᱚᱯᱚᱝ ᱡᱚ, ᱚᱱᱟ ᱞᱚᱯᱚᱝ ᱡᱚ ᱦᱚᱸ ᱚᱱᱠᱟ ᱠᱟᱱ ᱜᱮᱭᱟ, ᱟᱫᱚ ᱟᱥᱟᱢᱤᱥ ᱛᱮ ᱵᱷᱳᱢᱳᱨᱟ ᱠᱚ ᱢᱮᱛᱟᱜ ᱠᱟᱱ, ᱟᱥᱟᱢᱤᱥ ᱛᱮ ᱵᱷᱳᱢᱳᱨᱟ ᱠᱚ ᱢᱮᱛᱟᱜ ᱠᱟᱱᱟ᱾ ᱟᱨ ᱚᱱᱟ ᱦᱚᱸ ᱰᱟᱭᱡᱮᱥᱚᱱ ᱨᱮᱭᱟᱜ ᱮ ᱠᱟᱹᱢᱤᱭᱟ ᱟᱨ ᱠᱳᱞᱮᱥᱴᱮᱨᱚᱞ ᱞᱮᱵᱮᱞ ᱴᱷᱤᱠ ᱮ ᱫᱚᱦᱚᱭᱟ᱾ ᱟᱨ ᱰᱟᱭᱟᱵᱮᱴᱤᱥ ᱦᱚᱲ ᱞᱟᱹᱜᱤᱫ ᱫᱚ ᱥᱮ ᱦᱟᱨᱴ ᱯᱮᱥᱮᱱᱴ ᱦᱚᱲ ᱞᱟᱹᱜᱤᱫ ᱫᱚ ᱟᱹᱰᱤ ᱢᱚᱡᱟᱜ ᱡᱤᱱᱤᱥ ᱠᱟᱱᱟ ᱚᱱᱟ᱾ ᱟᱨ ᱨᱩᱣᱟᱹ ᱦᱟᱹᱥᱩ ᱚᱱᱟ ᱠᱚᱫᱚᱭ ᱠᱚᱢᱟᱣᱟ᱾ ᱛᱚ ᱱᱚᱣᱟ ᱠᱚ 3 ᱞᱮᱠᱟᱱᱟᱜ ᱡᱚ ᱨᱮᱭᱟᱜ ᱨᱚᱥ ᱛᱮᱠᱚ ᱵᱮᱱᱟᱣ ᱠᱟᱜᱼᱟ᱾ ᱟᱨ ᱱᱚᱣᱟ ᱠᱚᱫᱚ ᱞᱤᱵᱷᱟᱨ ᱨᱮᱭᱟᱜ ᱦᱚᱸᱭ ᱠᱟᱹᱢᱤᱭᱟ᱾ ᱟᱨ ᱥᱟᱵ ᱠᱟᱜ ᱵᱚᱱ, ᱚᱠᱟᱴᱟᱜ ᱫᱚ ᱟᱵᱚᱣᱟᱜ ᱦᱚᱲᱢᱚ ᱨᱮᱭᱟᱜ ᱚᱠᱟ ᱫᱚ ᱥᱠᱤᱱ, ᱢᱮᱛᱟᱜ ᱢᱮ ᱦᱟᱨᱛᱟ, ᱩᱵ, ᱟᱨ ᱢᱮᱫ ᱨᱮᱭᱟᱜ ᱚᱠᱟ ᱫᱚ ᱯᱟᱣᱟᱨ, ᱡᱟᱝ ᱨᱮᱭᱟᱜ ᱠᱚ, ᱚᱱᱟ ᱠᱚ ᱠᱟᱹᱢᱤᱭᱟ, ᱚᱱᱟ ᱠᱚᱨᱮ ᱢᱚᱡᱽ ᱠᱟᱹᱢᱤ ᱮᱢᱟ᱾ ᱟᱫᱚ ᱜᱟᱛᱮ ᱠᱚ, ᱱᱚᱣᱟ ᱵᱮᱵᱚᱦᱟᱨ ᱞᱟᱜᱟ ᱞᱟᱹᱜᱤᱫ ᱪᱮᱫ ᱞᱮᱠᱟ, ᱯᱷᱟᱥᱴ ᱴᱟᱭᱤᱢ ᱠᱟᱱ ᱛᱤᱧᱟᱹ ᱱᱚᱣᱟ ᱵᱮᱵᱚᱦᱟᱨ ᱞᱟᱹᱜᱤᱫ᱾ ᱟᱫᱚ ᱵᱟᱹᱧ ᱵᱟᱰᱟᱭᱟ ᱪᱮᱫ ᱞᱮᱠᱟ ᱱᱚᱣᱟ ᱨᱮᱭᱟᱜ ᱨᱮᱡᱟᱞᱴ ᱦᱟᱸᱜ ᱧᱟᱢᱚᱜᱼᱟ᱾ ᱟᱫᱚ ᱨᱮᱡᱟᱞᱴ ᱪᱮᱫ ᱞᱮᱠᱟ ᱧᱟᱢᱚᱜᱼᱟ, ᱟᱫᱚᱧ ᱞᱟᱹᱭ ᱟᱵᱚᱱᱟ ᱱᱟᱦᱟᱜ᱾ ᱟᱨ ᱡᱩᱫᱤ ᱡᱟᱦᱟᱸᱭ ᱱᱚᱣᱟ ᱞᱟᱦᱟ ᱠᱷᱚᱱ ᱯᱮ ᱤᱭᱩᱡᱽ ᱵᱟᱲᱟ ᱟᱠᱟᱫ ᱠᱷᱟᱱ, ᱫᱟᱭᱟ ᱠᱟᱛᱮ ᱞᱟᱹᱭ ᱛᱟᱵᱚᱱ ᱯᱮ ᱦᱟᱸᱜ, ᱱᱚᱣᱟ ᱪᱮᱫ ᱞᱮᱠᱟᱱ ᱡᱤᱱᱤᱥ ᱠᱟᱱᱟ, ᱢᱚᱡᱽ ᱜᱮᱭᱟ ᱥᱮ ᱵᱟᱹᱲᱤᱡ ᱜᱮᱭᱟ᱾ ᱟᱨ ᱫᱚᱥᱟᱨ ᱠᱟᱛᱷᱟ ᱫᱚ ᱱᱚᱣᱟ ᱜᱮ, ᱵᱚᱞᱮ ᱱᱚᱣᱟ ᱡᱩᱥ ᱫᱚ, ᱱᱚᱣᱟ ᱛᱨᱤᱯᱷᱚᱞᱟ ᱡᱩᱥ ᱫᱚ ᱯᱷᱨᱤᱡᱽ ᱨᱮ ᱫᱚᱦᱚᱭ ᱦᱩᱭᱩᱜᱼᱟ, ᱠᱟᱨᱚᱱ ᱯᱷᱨᱤᱡᱽ ᱨᱮ ᱵᱟᱝ ᱫᱚᱦᱚ ᱞᱮᱠᱷᱟᱡ ᱠᱟᱛᱷᱟᱭ ᱱᱚᱣᱟ ᱫᱚ ᱮᱢᱚᱱ ᱛᱮᱫᱚ ᱠᱟᱥᱟ ᱠᱟᱥᱟ ᱜᱮ ᱟᱹᱭᱠᱟᱹᱜᱼᱟ ᱠᱟᱛᱷᱟᱭ᱾ ᱟᱫᱚ ᱯᱷᱨᱤᱡᱽ ᱨᱮ ᱵᱟᱝ ᱫᱚᱦᱚ ᱞᱮᱠᱷᱟᱡ ᱱᱚᱣᱟ ᱫᱚ ᱞᱤᱴᱤᱜᱼᱟ, ᱢᱮᱛᱟᱜ ᱢᱮ ᱡᱚᱡᱚᱜᱼᱟ᱾ ᱟᱫᱚ ᱚᱱᱟᱛᱮ ᱡᱟᱦᱟᱸᱭ ᱡᱩᱫᱤ ᱯᱮ ᱠᱤᱨᱤᱧ ᱠᱷᱟᱡ ᱫᱚ ᱛᱟᱭᱚᱢ ᱫᱟᱨᱟᱢ ᱫᱚ ᱯᱷᱨᱤᱡᱽ ᱨᱮ ᱫᱚᱦᱚᱭ ᱛᱟᱵᱚᱱ ᱯᱮ ᱱᱟᱦᱟᱜ, ᱤᱭᱩᱡᱽ ᱯᱮ ᱮᱦᱚᱵ ᱞᱮᱱᱠᱷᱟᱱ᱾ ᱟᱫᱚ ᱛᱚᱵᱮ ᱞᱟᱹᱭ ᱵᱚᱱᱟᱹᱧ ᱱᱟᱦᱟᱜ ᱱᱚᱣᱟ ᱨᱮᱭᱟᱜ ᱨᱮᱡᱟᱞᱴ ᱪᱮᱫ ᱞᱮᱠᱟ, ᱟᱨ ᱱᱚᱣᱟ ᱤᱭᱩᱡᱽ ᱛᱟᱭᱚᱢ, ᱱᱚᱣᱟ ᱵᱮᱵᱚᱦᱟᱨ ᱛᱟᱭᱚᱢ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱠᱟᱱ ᱜᱮᱭᱟ, ᱱᱚᱣᱟ ᱡᱚ ᱵᱤᱥᱚᱭ ᱥᱮ ᱱᱚᱣᱟ ᱛᱨᱤᱯᱷᱚᱞᱟ ᱡᱩᱥ ᱵᱤᱥᱚᱭ ᱛᱮᱜᱮ᱾ ᱟᱫᱚ ᱛᱮᱦᱮᱧᱟᱜ ᱵᱷᱤᱰᱤᱭᱳ ᱫᱚ ᱱᱤᱭᱟᱹ ᱠᱚ ᱜᱮᱧ ᱞᱟᱹᱭᱟᱫ ᱵᱚᱱ ᱠᱟᱱᱟ, ᱞᱟᱹᱭ ᱟᱵᱚᱱ ᱠᱟᱱᱟ, ᱵᱚᱞᱮ ᱱᱚᱣᱟ ᱡᱩᱥ ᱪᱮᱫ ᱞᱮᱠᱟᱱᱟ, ᱵᱟᱝ ᱞᱮᱠᱟᱱᱟ, ᱡᱟᱦᱟᱸᱭ ᱯᱮ ᱵᱟᱰᱟᱭ ᱠᱷᱟᱡ ᱞᱟᱹᱭᱟᱹᱧ ᱛᱟᱵᱚᱱ ᱯᱮ᱾ ᱟᱨ ᱱᱚᱣᱟ ᱤᱭᱩᱡᱽ ᱛᱟᱭᱚᱢ ᱤᱧ ᱦᱚᱧ ᱞᱟᱹᱭᱟ ᱱᱟᱦᱟᱜ ᱪᱮᱫ ᱞᱮᱠᱟ ᱟᱹᱭᱠᱟᱹᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱠᱟᱱᱟ᱾ ᱟᱨᱦᱚᱸ ᱵᱚᱱ ᱧᱟᱯᱟᱢᱚᱜᱼᱟ ᱱᱟᱦᱟᱜ ᱱᱮᱠᱥᱴ ᱵᱷᱤᱰᱤᱭᱳ ᱨᱮ᱾ ᱛᱚ ᱢᱚᱡᱽ ᱛᱮ ᱛᱟᱦᱮᱱ ᱛᱟᱵᱚᱱ ᱯᱮ ᱟᱨ ᱟᱯᱮᱭᱟᱜ ᱦᱚᱲᱢᱚ ᱡᱚᱜᱟᱣ ᱡᱚᱛᱚᱱ ᱛᱟᱵᱚᱱ ᱯᱮ᱾ ᱮᱱᱛᱮ ᱪᱮᱫᱟᱜ ᱟᱵᱚ ᱠᱚ ᱞᱟᱹᱜᱤᱫ ᱛᱮ ᱥᱮ ᱢᱟᱱᱣᱟ ᱞᱟᱹᱜᱤᱫ ᱛᱮ ᱡᱚᱛᱚ ᱠᱷᱚᱱ ᱞᱟᱹᱴᱩ ᱩᱛᱟᱹᱨᱟᱜ ᱥᱚᱢᱯᱚᱛᱛᱤ ᱠᱟᱱᱟ ᱟᱵᱚᱣᱟᱜ ᱥᱟᱥᱛᱷᱚ ᱥᱮ ᱟᱵᱚᱣᱟᱜ ᱦᱚᱲᱢᱚ᱾ ᱮᱱᱛᱮ ᱪᱮᱫᱟᱜ ᱟᱵᱚᱣᱟᱜ ᱥᱟᱥᱛᱷᱚ ᱡᱩᱫᱤ ᱢᱚᱡᱽ ᱛᱟᱦᱮᱸ ᱞᱮᱱᱠᱷᱟᱱ ᱴᱟᱠᱟ ᱯᱚᱭᱥᱟ ᱦᱚᱸ ᱵᱚᱱ ᱟᱨᱡᱟᱣ ᱫᱟᱲᱮᱭᱟᱜᱼᱟ ᱵᱚᱱ, ᱠᱟᱢᱟᱣ ᱫᱟᱲᱮᱭᱟᱜᱼᱟ ᱵᱚᱱ᱾ ᱟᱨ ᱟᱵᱚᱣᱟᱜ ᱦᱚᱲᱢᱚ ᱜᱮ ᱡᱩᱫᱤ ᱢᱚᱡᱽ ᱵᱚᱱ ᱫᱚᱦᱚ ᱞᱮᱠᱷᱟᱱ ᱥᱮ ᱢᱚᱡᱽ ᱵᱟᱝ ᱛᱟᱦᱮᱱ ᱠᱷᱟᱱ, ᱦᱩᱭ ᱫᱟᱲᱮᱭᱟᱜᱼᱟ ᱠᱟᱹᱢᱤ ᱠᱟᱹᱥᱱᱤ ᱨᱮᱦᱚᱸ ᱵᱟᱵᱚᱱ ᱠᱟᱹᱢᱤ ᱠᱟᱹᱥᱱᱤ ᱫᱟᱲᱮᱭᱟᱜᱼᱟ ᱥᱮ ᱴᱟᱠᱟ ᱯᱚᱭᱥᱟ ᱦᱚᱸ ᱵᱟᱵᱚᱱ ᱠᱟᱢᱟᱣ ᱫᱟᱲᱮᱭᱟᱜᱼᱟ᱾ ᱛᱚ ᱚᱱᱟᱛᱮ ᱡᱚᱛᱚ ᱠᱷᱚᱱ ᱞᱟᱹᱴᱩ ᱩᱛᱟᱹᱨᱟᱜ ᱥᱚᱢᱯᱚᱛᱛᱤ ᱠᱟᱱᱟ ᱢᱟᱱᱣᱟ ᱠᱚ ᱞᱟᱹᱜᱤᱫ ᱫᱚ ᱱᱤᱡᱮᱨᱟᱜ ᱥᱟᱥᱛᱷᱚ᱾ ᱟᱫᱚ ᱚᱱᱟᱛᱮ ᱟᱯᱮ ᱦᱚᱸ ᱟᱯᱮᱭᱟᱜ ᱥᱟᱥᱛᱷᱚ ᱡᱚᱜᱟᱣ ᱫᱚᱦᱚᱭ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱟᱨ ᱥᱟᱶᱛᱮ ᱛᱤᱱᱟᱹᱜ ᱦᱚᱲ ᱮᱞᱠᱳᱦᱚᱞ ᱮᱰᱤᱠᱴᱮᱰ ᱢᱮᱱᱟᱜ ᱯᱮᱭᱟ, ᱡᱮᱴᱟ ᱵᱚᱱ ᱚᱱᱮ ᱱᱤᱥᱟ ᱡᱩᱠᱛᱚ ᱡᱤᱱᱤᱥ ᱠᱚᱨᱮ ᱡᱟᱦᱟᱸᱭ ᱮᱰᱤᱠᱴᱮᱰ ᱢᱮᱱᱟᱜ ᱯᱮ ᱠᱷᱟᱡ, ᱥᱮ ᱟᱹᱰᱤ ᱩᱛᱟᱹᱨ ᱦᱚᱲ ᱢᱮᱱᱟᱜ ᱠᱚᱣᱟ ᱥᱮ ᱦᱟᱺᱰᱤ ᱯᱟᱹᱣᱨᱟᱹ ᱨᱮ ᱥᱮ ᱚᱱᱠᱟ ᱱᱤᱥᱟ ᱡᱩᱠᱛᱚ ᱠᱚᱨᱮ ᱫᱚ ᱟᱵᱚᱣᱟᱜ ᱦᱚᱲᱢᱚ ᱞᱟᱹᱜᱤᱫ ᱛᱮ ᱦᱟᱨᱢᱯᱷᱩᱞ ᱜᱮ, ᱢᱮᱛᱟᱜ ᱢᱮ ᱠᱷᱚᱛᱤᱠᱟᱨᱚᱠ ᱜᱮ, ᱚᱱᱠᱟᱱᱟᱜ ᱠᱷᱚᱱ ᱥᱟᱦᱟᱲᱚᱜ ᱛᱟᱵᱚᱱ ᱯᱮ᱾ ᱟᱨ ᱱᱚᱣᱟ ᱠᱚ ᱢᱚᱡᱽ ᱢᱚᱡᱽ ᱢᱤᱫᱴᱮᱡ ᱢᱚᱡᱽ ᱢᱚᱡᱽ ᱯᱨᱚᱰᱟᱠᱴ ᱠᱚ ᱢᱮᱱᱟᱜᱼᱟ, ᱚᱱᱟ ᱠᱚ ᱤᱭᱩᱡᱽ ᱛᱟᱵᱚᱱ ᱯᱮ, ᱡᱮᱢᱚᱱ ᱡᱚᱛᱚ ᱦᱚᱲ ᱦᱮᱞᱫᱤ ᱵᱚᱱ ᱛᱟᱦᱮᱱ ᱥᱮ ᱢᱚᱡᱽ ᱥᱟᱥᱛᱷᱚᱵᱟᱱ ᱛᱮ ᱱᱚᱣᱟ ᱫᱷᱟᱹᱨᱛᱤ ᱨᱮᱵᱚᱱ ᱡᱤᱭᱮᱫ ᱵᱚᱱ ᱛᱟᱦᱮᱱ᱾ ᱟᱨ ᱱᱚᱣᱟ ᱫᱷᱟᱹᱨᱛᱤ ᱨᱮ ᱟᱵᱚᱣᱟᱜ ᱜᱷᱟᱨᱚᱸᱡᱽ ᱠᱚ, ᱟᱵᱚᱣᱟᱜ ᱥᱚᱝᱥᱟᱨ ᱠᱚ ᱢᱚᱡᱽ ᱛᱮᱵᱚᱱ ᱪᱟᱞᱟᱣ ᱫᱟᱲᱮᱭᱟᱜ ᱥᱮ ᱜᱤᱫᱽᱨᱟᱹ ᱠᱚ ᱢᱚᱡᱽ ᱛᱮᱵᱚᱱ ᱦᱟᱨᱟ ᱨᱟᱠᱟᱵ ᱫᱟᱲᱮᱭᱟᱠᱚ᱾ ᱚᱱᱟᱛᱮ ᱯᱟᱹᱦᱤᱞ ᱩᱛᱟᱹᱨᱟᱜ ᱡᱤᱱᱤᱥ ᱫᱚ ᱠᱟᱱᱟ ᱟᱵᱚᱣᱟᱜ ᱥᱟᱥᱛᱷᱚ᱾ ᱟᱫᱚ ᱚᱱᱟᱛᱮ ᱚᱱᱟᱜᱤᱧ ᱢᱮᱱᱮᱫ ᱠᱟᱱ ᱛᱟᱵᱚᱱᱟ, ᱡᱮᱢᱚᱱ ᱟᱯᱮ ᱠᱚᱣᱟᱜ ᱥᱟᱥᱛᱷᱚ ᱦᱚᱸ ᱢᱚᱡᱽ ᱛᱮ ᱡᱚᱜᱟᱣ ᱫᱚᱦᱚᱭ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱟᱨ ᱤᱧ ᱠᱩᱨᱩᱢᱩᱴᱩ ᱟᱠᱟᱫᱼᱟ ᱟᱨ ᱚᱱᱟ ᱠᱟᱱ ᱛᱮᱜᱮ ᱵᱚᱞᱮ ᱱᱚᱣᱟ ᱫᱚᱧ ᱤᱭᱩᱡᱽ ᱞᱟᱜᱟᱭ ᱞᱟᱹᱜᱤᱫ ᱛᱮ᱾ ᱛᱚ ᱜᱟᱛᱮ ᱠᱚ, ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫ ᱠᱟᱱᱟ᱾ ᱢᱟ ᱛᱚᱵᱮ ᱡᱚᱛᱚ ᱠᱚ ᱡᱚᱦᱟᱨ, ᱵᱟᱭ ᱵᱟᱭ, ᱧᱟᱯᱟᱢᱚᱜᱼᱟ ᱵᱚᱱ ᱫᱟᱨᱟᱭ ᱵᱷᱤᱰᱤᱭᱳ ᱨᱮ᱾